ᱥᱟᱱᱟᱢ ᱠᱚ ᱡᱚᱦᱟᱨ ᱜᱮ, ᱟᱨ ᱤᱧ ᱴᱷᱮᱱ ᱥᱟᱱᱟᱢ ᱠᱚ ᱟᱛᱟᱝ ᱫᱟᱨᱟᱢᱮᱫ ᱯᱮᱭᱟ᱾ ᱞᱟᱹᱴᱩ ᱠᱚᱫᱚ ᱢᱟᱱᱚᱛ ᱡᱚᱦᱟᱨ, ᱠᱟᱹᱴᱤᱡ ᱠᱚᱫᱚ ᱫᱩᱞᱟᱹᱲ ᱡᱚᱦᱟᱨ, ᱤᱧ ᱥᱚᱢᱟᱱ ᱫᱚ ᱡᱚᱦᱟᱨ ᱡᱚᱦᱟᱨ ᱜᱮ᱾ ᱛᱚᱵᱮ ᱟᱥᱚᱜ ᱠᱟᱹᱱᱟᱹᱧ ᱡᱟᱹᱱᱤᱡ ᱡᱚᱛᱚ ᱦᱚᱲ ᱜᱮ ᱟᱹᱰᱤ ᱵᱮᱥ ᱱᱟᱯᱟᱭ ᱜᱮ ᱢᱮᱱᱟᱜ ᱵᱟᱲᱟᱭ ᱯᱮᱭᱟ, ᱟᱨ ᱤᱧ ᱦᱚᱸ ᱟᱹᱰᱤ ᱵᱮᱥ ᱟᱨ ᱟᱹᱰᱤ ᱛᱟᱹᱯᱤᱥ ᱜᱮ ᱢᱮᱱᱟᱹᱧᱟ ᱛᱮᱦᱮᱧ ᱫᱚ᱾ ᱪᱮᱫᱟᱜ ᱪᱚᱝ ᱛᱮᱦᱮᱧ ᱫᱚᱞᱮ ᱪᱟᱞᱟᱜ ᱠᱟᱱᱟ ᱫᱟᱬᱟ ᱵᱟᱲᱟᱭ᱾ ᱟᱫᱚ ᱟᱞᱮ ᱴᱷᱮᱱ ᱩᱱ ᱦᱤᱞᱳᱜ ᱨᱮᱜᱮ ᱠᱚ ᱦᱮᱡ ᱠᱟᱱᱟ, ᱳᱭᱮᱥᱴ ᱵᱮᱝᱜᱚᱞ ᱥᱮᱫ ᱨᱮᱱ ᱯᱮᱲᱟ ᱠᱚ ᱦᱮᱡ ᱠᱟᱱᱟ᱾ ᱟᱫᱚ ᱠᱚ ᱥᱟᱯᱲᱟᱣ ᱴᱷᱤᱠ ᱠᱟᱱᱟ, ᱱᱩᱭ ᱫᱚᱭ ᱦᱩᱭᱱᱟ ᱜᱚᱜᱚ, ᱱᱩᱭ ᱫᱚᱭ ᱦᱩᱭᱱᱟ ᱢᱟᱨᱟᱝ ᱜᱚ, ᱜᱚᱜᱚ ᱜᱮ᱾ ᱟᱨ ᱦᱟᱱᱛᱮ ᱛᱟᱭᱱᱚᱢ ᱥᱮᱫ ᱨᱮᱫᱚ ᱢᱮᱱᱟᱭᱟ ᱱᱟᱱᱟ᱾ ᱟᱫᱚ ᱳᱭᱮᱥᱴ ᱵᱮᱝᱜᱚᱞ ᱨᱮᱱ ᱠᱟᱱᱟ ᱠᱚ᱾ ᱟᱫᱚ ᱛᱤᱦᱤᱧ ᱫᱚᱞᱮ ᱪᱟᱞᱟᱜ ᱠᱟᱱᱟ ᱦᱟᱱᱟ ᱵᱷᱟᱭᱨᱚᱠᱩᱱᱰ, ᱟᱥᱟᱢ ᱨᱮᱱᱟᱜ ᱚᱠᱟᱴᱟᱜ ᱫᱚ ᱩᱫᱟᱞᱜᱩᱲᱤ ᱰᱤᱥᱴᱨᱤᱠᱴ ᱨᱮᱱᱟᱜ ᱯᱷᱮᱢᱟᱥ ᱵᱷᱟᱭᱨᱚᱠᱩᱱᱰ ᱡᱟᱭᱜᱟ᱾ ᱟᱫᱚᱞᱮ ᱪᱟᱞᱟᱜ ᱠᱟᱱᱟ, ᱦᱟᱱᱮ ᱢᱤᱫᱴᱮᱡ ᱜᱟᱹᱰᱤ ᱠᱚ ᱩᱰᱩᱠ ᱠᱮᱫᱟ᱾ ᱟᱫᱚ ᱵᱟᱵᱟ ᱛᱟᱹᱞᱤᱧ ᱫᱚ ᱦᱟᱸᱜ ᱱᱚᱣᱟ ᱵᱟᱭᱤᱠ ᱛᱮᱜᱮ ᱞᱤᱧ ᱪᱟᱞᱟᱜᱼᱟ᱾ ᱟᱫᱚ ᱫᱮᱞᱟ ᱛᱚᱵᱮ ᱛᱮᱦᱮᱧᱟᱜ ᱵᱷᱤᱰᱤᱭᱳ ᱵᱚᱱ ᱵᱤᱱᱟᱹ ᱵᱤᱞᱚᱢ ᱠᱟᱛᱮ ᱵᱚᱱ ᱮᱦᱚᱵ ᱠᱟᱜ ᱞᱮᱜᱮ᱾ ᱟᱢ ᱫᱚ ᱪᱮᱫᱟᱜ ᱮᱢ ᱨᱟᱜ ᱮᱫᱟ? ᱠᱩᱥᱤ ᱛᱮᱜᱮ ᱨᱟᱜ ᱮᱫᱟ ᱱᱩᱭ ᱫᱚ᱾ ᱠᱩᱥᱤᱛᱮ᱾ ᱟᱫᱚ ᱛᱷᱚᱲᱟ ᱜᱟᱱ ᱵᱚᱫᱚᱞ ᱦᱩᱭᱱᱟ, ᱤᱧ ᱜᱮ ᱴᱳᱴᱳ ᱫᱚᱧ ᱪᱟᱞᱟᱣᱟ᱾ ᱛᱚᱵᱮ ᱞᱮ ᱢᱚᱰᱷᱟᱣ ᱠᱟᱱᱟ, ᱟᱨ ᱚᱱᱟ ᱫᱚ ᱛᱷᱚᱲᱟ ᱜᱟᱱ ᱡᱤᱞᱤᱧ ᱧᱚᱜ ᱨᱮᱜᱮ ᱢᱮᱱᱟᱜ ᱛᱟᱞᱮᱭᱟ, ᱚᱱᱟᱛᱮ ᱛᱷᱚᱲᱟ ᱜᱟᱱ ᱛᱟᱺᱜᱤ ᱧᱚᱜ ᱦᱩᱭᱩᱜᱼᱟ, ᱟᱹᱰᱤ ᱩᱥᱟᱹᱨᱟ ᱜᱮᱞᱮ ᱥᱮᱴᱮᱨᱚᱜᱼᱟ ᱦᱟᱸᱜ᱾ ᱱᱚᱣᱟ ᱠᱚᱫᱚ ᱮᱠᱮᱱ ᱨᱚᱵᱚᱲ ᱫᱟᱨᱮ ᱠᱟᱱᱟ, ᱨᱚᱵᱚᱲ ᱵᱟᱜᱟᱱ ᱦᱟᱱᱮ᱾ ᱱᱚᱣᱟ ᱰᱟᱦᱟᱨ ᱫᱚ ᱦᱩᱭᱩᱜ ᱠᱟᱱᱟ ᱦᱟᱱᱛᱮ ᱵᱷᱟᱭᱨᱚᱵᱠᱩᱱᱰ ᱪᱟᱞᱟᱣ ᱠᱟᱱᱟ ᱟᱨ ᱦᱟᱱᱛᱮ ᱫᱚ ᱩᱫᱟᱞᱜᱩᱲᱤ ᱪᱟᱞᱟᱣ ᱠᱟᱱᱟ᱾ ᱟᱫᱚ ᱡᱟᱹᱥᱛᱤ ᱜᱷᱟᱹᱲᱤᱡ ᱫᱚ ᱵᱟᱹᱱᱩᱜᱼᱟ, ᱛᱤᱭᱳᱜ ᱠᱮᱫᱟᱞᱮ ᱦᱟᱸᱜ᱾ ᱟᱫᱚ ᱱᱚᱣᱟ ᱫᱚ ᱦᱩᱭᱱᱟ ᱥᱟᱯᱚᱱᱜᱟᱸᱣ ᱵᱟᱡᱟᱨ᱾ ᱟᱫᱚ ᱱᱚᱰᱮ ᱵᱚᱞᱮ ᱞᱟᱹᱰᱩ ᱠᱤᱨᱤᱧ ᱠᱟᱛᱮ ᱞᱮ ᱪᱟᱞᱟᱜᱼᱟ, ᱚᱸᱰᱮ ᱚᱠᱚᱭ ᱴᱷᱮᱱ ᱞᱮ ᱵᱚᱞᱚᱜᱼᱟ, ᱫᱟᱫᱟ ᱛᱟᱹᱠᱤᱱ ᱴᱷᱮᱱ᱾ ᱟᱫᱚ ᱩᱱᱠᱤᱱ ᱢᱟ ᱵᱟᱹᱱᱩᱜ ᱠᱤᱱ, ᱵᱚᱞᱮ ᱚᱠᱟ ᱥᱮᱫ ᱵᱟᱝ ᱠᱤᱱ ᱪᱟᱞᱟᱣ ᱟᱠᱟᱱ᱾ ᱟᱫᱚ ᱱᱚᱰᱮ ᱫᱚ ᱨᱚᱵᱤᱵᱟᱨ ᱫᱤᱱ ᱵᱟᱡᱟᱨ ᱦᱩᱭᱩᱜᱼᱟ, ᱟᱫᱚ ᱛᱤᱦᱤᱧ ᱫᱚ ᱠᱷᱟᱹᱞᱤ ᱠᱷᱟᱹᱞᱤ ᱧᱚᱜ ᱜᱮᱭᱟ᱾ ᱟᱨ ᱱᱩᱠᱩ ᱠᱚᱫᱚ ᱠᱚ ᱢᱮᱪᱚ ᱟᱭᱳ ᱠᱟᱱᱟ᱾ ᱟᱨ ᱦᱟᱹᱱᱤ ᱦᱟᱸᱰᱮ ᱛᱤᱸᱜᱩ, ᱩᱱᱠᱤᱱ ᱠᱤᱱ ᱛᱤᱸᱜᱩ ᱟᱠᱟᱱ, ᱩᱱᱠᱤᱱ ᱫᱚᱠᱤᱱ ᱦᱚᱲ ᱟᱭᱳ ᱠᱟᱱᱟ᱾ ᱟᱞᱮ ᱥᱮᱫ ᱫᱚ ᱦᱚᱲ ᱟᱭᱳ ᱫᱚ ᱱᱚᱝᱠᱟ ᱜᱮᱠᱚ ᱵᱟᱸᱫᱮᱭᱟ, ᱟᱨ ᱢᱮᱪᱚ ᱫᱚ ᱦᱚᱸᱜᱼᱚ ᱱᱚᱝᱠᱟ, ᱚᱱᱟᱛᱮ ᱩᱱᱠᱩ ᱫᱚᱠᱚ ᱢᱮᱛᱟ ᱠᱚᱣᱟ ᱦᱟᱛᱞᱟᱜ ᱨᱮ ᱵᱟᱸᱫᱮ᱾ ᱛᱚᱵᱮ ᱱᱚᱣᱟ ᱫᱚ ᱦᱩᱭᱩᱜ ᱠᱟᱱᱟ ᱛᱤᱱᱤᱭᱟᱞᱤ, ᱱᱚᱣᱟ ᱫᱚ ᱵᱷᱳᱭᱨᱚᱵᱠᱩᱱᱰᱚ ᱛᱤᱭᱟᱹᱜ ᱞᱟᱦᱟ ᱨᱮ᱾ ᱛᱤᱭᱟᱹᱜ ᱠᱮᱫᱟᱞᱮ, ᱟᱨ ᱡᱟᱹᱥᱛᱤ ᱡᱮᱞᱮᱧ ᱫᱚ ᱵᱟᱹᱱᱩᱜᱼᱟ᱾ ᱛᱚᱵᱮ ᱦᱟᱱᱮ ᱵᱩᱨᱩ ᱞᱮ ᱛᱤᱭᱟᱹᱜ ᱠᱮᱫᱟ ᱦᱟᱸᱜ, ᱱᱚᱣᱟ ᱫᱚ ᱵᱷᱳᱭᱨᱚᱵᱠᱩᱱᱰ ᱵᱩᱨᱩ ᱠᱟᱱᱟ᱾ ᱟᱫᱚ ᱫᱮᱞᱟ ᱚᱱᱛᱮ ᱜᱟᱰᱟ ᱥᱮᱫ ᱜᱮᱵᱚᱱ ᱪᱟᱞᱟᱜᱼᱟ᱾ ᱦᱟᱱᱮ ᱦᱟᱱᱠᱟ ᱛᱮᱫᱚ ᱛᱷᱚᱲᱟ ᱨᱮᱥᱴᱩᱨᱮᱱᱴ ᱠᱚ ᱢᱮᱱᱟᱜᱼᱟ ᱚᱸᱰᱮ ᱫᱚ᱾ ᱟᱫᱚ ᱚᱸᱰᱮ ᱫᱚ ᱵᱟᱞᱮ ᱵᱚᱞᱚᱜᱼᱟ ᱦᱟᱸᱜ, ᱟᱫᱚ ᱛᱷᱚᱲᱟ ᱜᱟᱱ ᱦᱟᱱᱛᱮ ᱵᱚᱰᱟᱨ ᱥᱮᱫ ᱵᱚᱱ ᱪᱟᱞᱟᱣ ᱧᱚᱜ ᱞᱮᱱ ᱜᱮᱥᱮ, ᱚᱱᱛᱮᱧ ᱩᱫᱩᱜ ᱟᱵᱚᱱᱟ ᱦᱟᱸᱜ᱾ ᱛᱚ ᱵᱚᱞᱮ ᱯᱷᱮᱰ ᱱᱟ ᱟᱨ ᱦᱚᱸᱰᱮ ᱱᱟᱥᱮᱭᱟᱜ ᱦᱚᱸᱛᱮᱧ ᱤᱫᱤᱭᱮᱫ ᱵᱚᱱᱟ, ᱚᱠᱟ ᱫᱚ ᱦᱟᱱᱮ ᱚᱠᱟ ᱱᱚᱣᱟ ᱫᱚ ᱦᱩᱭᱩᱜ ᱠᱟᱱᱟ ᱤᱱᱰᱤᱭᱟ ᱨᱮᱱᱟᱜ ᱜᱮᱴ᱾ ᱱᱚᱣᱟᱢ ᱯᱟᱨᱚᱢ ᱞᱮᱠᱷᱟᱡ ᱜᱮ ᱦᱟᱱᱛᱮ ᱧᱚᱜ ᱨᱮ ᱢᱮᱱᱟᱜᱼᱟ ᱵᱷᱩᱴᱟᱱ ᱨᱮᱱᱟᱜ ᱜᱮᱴ᱾ ᱟᱫᱚ ᱱᱚᱣᱟ ᱫᱚ ᱵᱟᱞᱮ ᱯᱟᱨᱚᱢᱟ, ᱪᱮᱫᱟᱜ ᱪᱚᱝ ᱯᱮᱲᱟ ᱠᱚ ᱦᱮᱡ ᱠᱟᱱᱟ ᱳᱭᱮᱥᱴ ᱵᱮᱝᱜᱚᱞ ᱠᱚᱨᱮᱱᱟᱜ ᱫᱚ ᱵᱷᱳᱴᱟᱨ ᱟᱭᱰᱤ, ᱚᱱᱟ ᱠᱚ ᱦᱟᱸᱰᱮ ᱵᱷᱩᱴᱟᱱ ᱪᱟᱞᱟᱜ ᱞᱟᱹᱜᱤᱫ ᱡᱟᱹᱨᱩᱲᱟ ᱛᱷᱚᱨ, ᱚᱱᱟ ᱢᱟ ᱵᱟᱠᱚ ᱟᱹᱜᱩ ᱛᱚᱨᱟ ᱟᱠᱟᱫᱟ᱾ ᱚᱱᱟᱛᱮ ᱦᱟᱱᱛᱮ ᱡᱤᱞᱤᱧ ᱥᱮᱫ ᱫᱚ ᱵᱟᱞᱮ ᱪᱟᱞᱟᱜᱼᱟ, ᱟᱨ ᱱᱮᱸᱰᱮ ᱫᱷᱟᱹᱨᱤᱡ ᱜᱮ᱾ ᱛᱚᱵᱮ ᱡᱟᱦᱟᱱ ᱫᱤᱠᱠᱟᱛ ᱫᱚ ᱵᱟᱹᱱᱩᱜᱼᱟ, ᱠᱷᱟᱹᱞᱤ ᱵᱷᱳᱴᱟᱨ ᱟᱭᱰᱤ ᱟᱹᱜᱩ ᱞᱮᱠᱷᱟᱱ ᱜᱮ ᱯᱮ ᱵᱚᱞᱚ ᱫᱟᱲᱮᱭᱟᱜᱼᱟ᱾ ᱟᱫᱚ ᱦᱚᱸᱜᱼᱚᱭ ᱱᱚᱣᱟ ᱫᱚ ᱦᱩᱭᱱᱟ welcome to India, ᱢᱟᱱᱮ ᱦᱟᱱᱛᱮ ᱚᱠᱟ ᱥᱮᱫ ᱦᱟᱱᱛᱮ ᱞᱮ ᱪᱟᱞᱟᱜ ᱠᱟᱱᱟ, ᱦᱟᱱᱛᱮ ᱫᱚ ᱵᱷᱩᱴᱟᱱ ᱜᱮᱴ ᱢᱮᱱᱟᱜᱼᱟ ᱢᱤᱫᱴᱮᱡ᱾ ᱟᱫᱚ ᱵᱷᱩᱴᱟᱱ ᱜᱮᱴ ᱫᱷᱟᱹᱨᱤᱡ ᱜᱮᱞᱮ ᱪᱟᱞᱟᱜᱼᱟ᱾ ᱟᱫᱚ ᱵᱷᱳᱴᱟᱨ ᱟᱭᱰᱤ ᱯᱮ ᱟᱹᱜᱩ ᱞᱮᱠᱷᱟᱱ ᱜᱮᱯᱮ ᱵᱚᱞᱚ ᱫᱟᱲᱮᱭᱟᱜᱼᱟ ᱵᱷᱩᱴᱟᱱ ᱥᱮᱫ ᱦᱚᱸ᱾ ᱟᱫᱚ ᱱᱚᱣᱟ ᱜᱮ ᱟᱯᱮ ᱴᱷᱮᱱ ᱡᱩᱫᱤ ᱫᱟᱬᱟᱱ ᱯᱮ ᱦᱤᱡᱩᱜ ᱠᱷᱟᱱ ᱵᱷᱳᱴᱟᱨ ᱟᱭᱰᱤ ᱟᱹᱜᱩᱭ ᱛᱟᱵᱚᱱ ᱯᱮ᱾ ᱫᱮᱞᱟ, ᱫᱮᱞᱟ᱾ ᱢᱟᱥᱮ ᱟᱢ ᱞᱟᱹᱭ ᱢᱮ, ᱟᱢ ᱪᱮᱫ ᱞᱮᱠᱟᱢ ᱟᱹᱭᱠᱟᱹᱣ ᱫᱟ ᱱᱚᱛᱮ ᱦᱮᱡ ᱠᱟᱛᱮ? ᱤᱧ? ᱵᱟᱠᱷᱟᱡ ᱫᱚ᱾ ᱟᱹᱰᱤ ᱢᱚᱡᱽ ᱵᱟᱹᱵᱩ᱾ ᱟᱹᱰᱤ ᱢᱚᱡᱽ᱾ ᱟᱨ ᱱᱟᱱᱟ ᱟᱢ? ᱡᱟᱭᱜᱟ ᱠᱟᱱᱟ, ᱧᱮᱞ ᱡᱚᱝ ᱡᱟᱭᱜᱟ᱾ ᱧᱮᱞ ᱡᱚᱝ ᱡᱟᱭᱜᱟ᱾ ᱱᱟᱯᱟᱭ, ᱦᱮᱸ᱾ ᱚᱱᱟ ᱠᱷᱟᱹᱛᱤᱨ ᱟᱢ ᱦᱚᱸ ᱪᱮᱫ ᱞᱮᱠᱟᱢ ᱟᱹᱭᱠᱟᱹᱣ ᱫᱟ? ᱞᱟᱹᱭ ᱦᱮᱸ, ᱦᱮᱸ, ᱟᱵᱮᱱ ᱞᱟᱹᱭ ᱵᱮᱱ, ᱟᱵᱮᱱ᱾ ᱟᱹᱞᱤᱧ ᱦᱚᱸ ᱢᱚᱡᱽ ᱜᱮᱞᱤᱧ ᱟᱹᱭᱠᱟᱹᱣ ᱫᱟ᱾ ᱟᱹᱰᱤ ᱢᱚᱡᱽ ᱜᱮᱵᱮᱱ ᱟᱹᱭᱠᱟᱹᱣ ᱫᱟ? ᱦᱮᱸ, ᱥᱟᱹᱨᱤ ᱜᱮ ᱟᱹᱰᱤ ᱛᱮᱫ ᱢᱚᱡᱽ ᱜᱮ ᱟᱹᱭᱠᱟᱹᱜ ᱠᱟᱱᱟ᱾ ᱦᱮᱸ᱾ ᱦᱮᱸ, ᱪᱮᱫᱟᱜ ᱪᱚᱝ ᱦᱟᱱᱛᱮ ᱚᱠᱟ ᱱᱩᱠᱩ ᱫᱚᱠᱚ ᱦᱩᱭᱩᱜ ᱠᱟᱱᱟ ᱚᱱᱟ ᱵᱟᱞᱩᱨᱜᱷᱟᱴ ᱱᱟᱠᱷᱟ ᱨᱮᱱ, ᱟᱫᱚ ᱪᱮᱫᱟᱜ ᱪᱚᱝ ᱚᱱᱛᱮ ᱠᱷᱚᱱ ᱫᱚ ᱟᱹᱰᱤ ᱡᱷᱟᱹᱞ ᱡᱷᱟᱹᱞ ᱵᱷᱩᱴᱟᱱ ᱜᱮ ᱵᱟᱹᱱᱩᱜᱼᱟ ᱛᱷᱚᱨ, ᱟᱫᱚ ᱵᱷᱩᱴᱟᱱ ᱜᱮᱴ ᱞᱮ ᱛᱤᱭᱳᱜ ᱠᱮᱫᱟ ᱦᱟᱱᱟ ᱥᱮᱭᱟ᱾ ᱛᱚᱵᱮ ᱱᱚᱣᱟ ᱠᱟᱱ ᱜᱮᱭᱟ ᱵᱷᱩᱴᱟᱱ ᱜᱮᱴ ᱫᱚ, ᱟᱨ ᱦᱟᱱᱛᱮ ᱜᱮ ᱦᱩᱭᱱᱟ ᱵᱷᱩᱴᱟᱱ ᱫᱚ᱾ ᱟᱫᱚ ᱦᱟᱱᱛᱮ ᱫᱚ ᱵᱟᱞᱮ ᱪᱟᱞᱟᱜᱼᱟ, ᱟᱞᱮ ᱫᱚ ᱱᱚᱰᱮ ᱫᱷᱟᱹᱨᱤᱡ ᱜᱮ᱾ ᱟᱨ ᱱᱚᱰᱮ ᱱᱟᱥᱮᱱᱟᱜ ᱞᱮ ᱯᱷᱳᱴᱳᱜᱼᱟ ᱟᱨ ᱞᱮ ᱨᱩᱣᱟᱹᱲᱟ ᱱᱚᱰᱮ ᱠᱷᱚᱱ ᱫᱚ᱾ ᱛᱚᱵᱮ ᱦᱟᱱᱛᱮ ᱫᱚ ᱵᱟᱞᱮ ᱵᱚᱞᱚᱜ ᱠᱟᱱᱟ ᱛᱮᱦᱮᱧ ᱫᱚ, ᱪᱮᱫᱟᱜ ᱪᱚᱝ ᱵᱷᱳᱴᱟᱨ ᱟᱭᱰᱤ ᱡᱚᱛᱚ ᱦᱚᱲᱟᱜ ᱦᱚᱸ ᱵᱟᱹᱱᱩᱜᱼᱟ᱾ ᱟᱨ ᱥᱮ ᱮᱴᱟᱜ ᱫᱤᱱᱤᱧ ᱦᱤᱡᱩᱜᱼᱟ ᱟᱨᱤᱧ ᱩᱫᱩᱜ ᱟᱵᱚᱱᱟ ᱦᱟᱱᱛᱮ ᱵᱷᱤᱛᱨᱤ ᱥᱮᱱᱟᱜ ᱦᱚᱸ, ᱴᱷᱤᱠ ᱜᱮᱭᱟ᱾ ᱟᱫᱚ ᱛᱮᱦᱮᱧ ᱫᱚ ᱦᱟᱱᱮ ᱦᱟᱱᱛᱮ ᱚᱠᱟᱴᱟᱜ ᱵᱩᱨᱩ ᱧᱮᱞᱚᱜ ᱠᱟᱱ ᱚᱱᱛᱮ ᱜᱮ ᱦᱟᱸᱜ ᱞᱮ ᱪᱟᱞᱟᱜᱼᱟ ᱟᱨ ᱵᱚᱱ ᱧᱮᱞᱟ ᱚᱱᱟ ᱥᱤᱱᱟᱨᱤ, ᱟᱹᱰᱤ ᱢᱚᱡᱽ ᱢᱚᱡᱽ ᱡᱟᱭᱜᱟ᱾ ᱟᱯᱮ ᱪᱮᱫ ᱞᱮᱠᱟ ᱠᱚ ᱡᱷᱟᱹᱞᱤ ᱠᱟᱣᱫᱟ᱾ ᱛᱚᱵᱮ ᱞᱮ ᱥᱮᱴᱮᱨᱱᱟ, ᱟᱹᱰᱤ ᱢᱚᱡᱽ ᱡᱟᱭᱜᱟ ᱛᱮᱜᱮᱧ ᱩᱫᱩᱜ ᱟᱵᱚᱱᱟ᱾ ᱮᱠ, ᱫᱩᱭ᱾ ᱢᱟᱥᱮ ᱟᱢ ᱞᱟᱹᱭ ᱢᱮ, ᱟᱢ ᱪᱮᱫ ᱞᱮᱠᱟᱢ ᱟᱹᱭᱠᱟᱹᱣ ᱫᱟ? ᱟᱹᱰᱤ ᱢᱚᱡᱽ᱾ ᱢᱟᱱᱮ, ᱚᱱᱮ ᱚᱱᱛᱮ᱾ ᱢᱟ ᱥᱚᱧᱡᱚᱭ, ᱟᱢ ᱞᱟᱹᱭ ᱢᱮ, ᱪᱮᱫ ᱞᱮᱠᱟᱢ ᱟᱹᱭᱠᱟᱹᱣ ᱫᱟ? ᱢᱚᱡᱽ ᱜᱮ᱾ ᱦᱮᱸ, ᱢᱟᱥᱮ᱾ ᱜᱤᱫᱽᱨᱟᱹ ᱠᱷᱚᱡ ᱤᱧ ᱦᱟᱨᱟᱭᱮᱱᱟ, ᱠᱩᱲᱤ ᱠᱷᱚᱡ ᱤᱧ ᱵᱩᱰᱷᱤᱭᱮᱱᱟ, ᱵᱩᱰᱷᱤ ᱵᱚᱭᱮᱥ ᱨᱮ ᱱᱤᱭᱟᱹ ᱠᱚ ᱡᱟᱭᱜᱟᱧ ᱧᱮᱞ ᱠᱮᱫᱟ᱾ ᱢᱤᱫᱴᱮᱡ ᱴᱤᱪᱟᱹᱨᱤᱧ ᱠᱚᱲᱟ ᱟᱹᱜᱩ ᱠᱮᱫ ᱞᱮᱭᱟ, ᱟᱨ ᱱᱚᱜᱼᱚᱭ ᱱᱚᱣᱟ ᱵᱩᱨᱩ ᱡᱷᱟᱨᱱᱟ ᱫᱟᱜ ᱟᱹᱛᱩᱜ ᱠᱟᱱᱟ, ᱚᱱᱟ ᱪᱮᱛᱟᱱ ᱨᱮ ᱟᱞᱮ ᱞᱮ ᱛᱤᱸᱜᱩ ᱠᱟᱛᱮ ᱱᱚᱜᱼᱚᱭ ᱟᱞᱮ ᱱᱚᱰᱮ ᱢᱮᱱᱟᱜ ᱞᱮᱭᱟ᱾ ᱟᱹᱰᱤ ᱢᱚᱡᱽ ᱡᱟᱭᱜᱟ, ᱟᱹᱰᱤ ᱢᱚᱡᱽ ᱧᱮᱞᱚᱜ ᱠᱟᱱᱟ, ᱧᱮᱞ ᱡᱚᱝ ᱡᱟᱭᱜᱟ ᱞᱮᱠᱟ᱾ ᱤᱥ ᱦᱟᱭ ᱨᱮ, ᱟᱹᱰᱤ ᱢᱚᱡᱽ᱾ ᱛᱚᱵᱮ ᱫᱚ ᱱᱚᱣᱟ ᱜᱮ ᱦᱩᱭᱩᱜ ᱠᱟᱱᱟ ᱚᱱᱟ ᱯᱩᱨᱟᱹ ᱵᱷᱳᱭᱨᱚᱵ ᱠᱩᱱᱰ ᱫᱚ᱾ ᱟᱨ ᱦᱟᱱᱟ ᱵᱩᱨᱩ ᱢᱟ ᱦᱟᱱᱮ ᱦᱟᱱᱛᱮ ᱨᱮ ᱢᱮᱱᱟᱜ᱾ ᱦᱚᱸᱜᱼᱚᱭ ᱧᱮᱞ ᱯᱮ ᱪᱮᱫ ᱞᱮᱠᱟᱜ ᱠᱟᱱᱟ ᱫᱟᱜ᱾ ᱟᱨ ᱤᱧ ᱞᱟᱹᱭ ᱟᱵᱚᱱᱟ, ᱦᱟᱱᱮ ᱦᱟᱱᱛᱮ ᱫᱚ ᱦᱩᱭᱱᱟ ᱚᱨᱩᱱᱟᱪᱚᱞ ᱯᱨᱚᱫᱮᱥ, ᱦᱟᱱᱮ ᱦᱟᱱᱛᱮ ᱫᱚ ᱦᱩᱭᱱᱟ ᱵᱷᱩᱴᱟᱱ᱾ ᱚᱱᱟ ᱟᱨ ᱦᱟᱹᱱᱠᱩ ᱦᱚᱲ ᱧᱮᱞ ᱠᱚᱯᱮ, ᱩᱱᱠᱩ ᱫᱚ ᱦᱟᱹᱠᱩ ᱵᱟᱹᱲᱥᱤ ᱠᱚ ᱵᱷᱤᱲᱟᱹᱣ ᱠᱟᱱᱟ᱾ ᱟᱫᱚ ᱱᱚᱰᱮ ᱢᱟ ᱯᱷᱳᱴᱳ ᱠᱚᱞᱮ ᱯᱷᱳᱴᱳ ᱵᱟᱲᱟᱭᱮᱱᱟ᱾ ᱟᱫᱚ ᱱᱤᱛᱚᱜ ᱫᱚ ᱫᱮᱞᱟ ᱦᱟᱱᱛᱮ ᱚᱨᱩᱱᱟᱪᱚᱞ ᱥᱮᱫ ᱦᱚᱸ ᱛᱷᱚᱲᱟ ᱜᱟᱱᱤᱧ ᱤᱫᱤ ᱞᱮᱵᱚᱱ ᱜᱮ, ᱪᱮᱫᱟᱜ ᱪᱚ ᱱᱚᱰᱮ ᱫᱚ, ᱱᱚᱰᱮ ᱚᱠᱟᱨᱮᱧ ᱛᱤᱸᱜᱩ ᱟᱠᱟᱱ, ᱱᱚᱣᱟ ᱫᱚ ᱦᱩᱭᱩᱜ ᱠᱟᱱᱟ ᱟᱥᱟᱢ, ᱦᱟᱱᱮ ᱦᱟᱱᱛᱮ ᱜᱮ ᱚᱨᱩᱱᱟᱪᱚᱞ ᱟᱨ ᱦᱟᱱᱮ ᱦᱟᱱᱛᱮ ᱜᱮ ᱵᱷᱩᱴᱟᱱ ᱦᱩᱭᱱᱟ᱾ ᱱᱚᱣᱟ ᱫᱚ ᱚᱨᱩᱱᱟᱪᱚᱞ ᱵᱚᱞᱚ ᱠᱟᱛᱮ ᱱᱟᱥᱮᱭᱟᱜ ᱤᱭᱟᱹ ᱠᱚ ᱟᱹᱰᱤ ᱠᱟᱡᱟᱠ ᱫᱚᱠᱟᱱ ᱠᱚᱠᱚ ᱵᱮᱱᱟᱣ ᱵᱟᱲᱟ ᱠᱮᱫ᱾ ᱦᱚᱸᱜᱼᱚᱭ ᱱᱚᱣᱟ ᱠᱚᱨᱮ ᱮᱠᱮᱵᱟᱨᱮ ᱡᱤᱞ ᱨᱟᱯᱟᱜ ᱠᱚᱢ ᱡᱚᱢ ᱫᱟᱲᱮᱭᱟᱜᱼᱟ᱾ ᱟᱨ ᱟᱞᱮ ᱫᱚ ᱱᱟᱥᱮᱭᱟᱜ ᱚᱱᱛᱮ ᱞᱮ ᱪᱟᱞᱟᱜ ᱠᱟᱱᱟ, ᱵᱚᱞᱮ ᱱᱟᱥᱮᱭᱟᱜ ᱧᱮᱞ ᱞᱟᱹᱜᱤᱫ᱾ ᱟᱨ ᱱᱚᱜᱼᱚᱭ ᱛᱤᱱᱟᱹᱜ ᱵᱮᱥ, ᱛᱤᱱᱟᱹᱜ ᱫᱷᱟᱹᱨᱤᱡ ᱵᱚᱱ ᱪᱟᱞᱟᱜᱼᱟ? ᱢᱟᱥᱮ ᱨᱚᱲ ᱛᱟᱞᱟᱝ ᱢᱮ ᱡᱟᱦᱟᱱᱟᱜ᱾ ᱪᱟᱹᱝᱠᱩ, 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 ᱪᱟᱹᱝᱠᱩ᱾ ᱢᱟᱥᱮ ᱢᱩᱱᱩ, ᱟᱢ ᱞᱟᱹᱭ ᱟᱠᱚ ᱛᱟᱞᱟᱝ ᱢᱮ, ᱪᱮᱫ ᱞᱮᱠᱟᱢ ᱟᱹᱭᱠᱟᱹᱣ ᱠᱮᱫᱟ? ᱟᱫᱚ ᱛᱮᱦᱮᱧ ᱫᱚ ᱢᱤᱫ ᱫᱚᱢ ᱨᱮ ᱵᱷᱩᱴᱟᱱ ᱠᱚ ᱧᱮᱞ ᱠᱮᱫᱟ, ᱚᱨᱩᱱᱟᱪᱚᱞ ᱦᱟᱥᱟ ᱨᱮ ᱢᱮᱱᱟᱜ ᱠᱚᱣᱟ ᱱᱤᱛᱚᱜ ᱳᱭᱮᱥᱴ ᱵᱮᱝᱜᱚᱞ ᱨᱮᱱ ᱦᱚᱲ, ᱥᱮ ᱪᱮᱫ ᱱᱟᱱᱟ? ᱦᱮᱸ, ᱦᱮᱸ, ᱦᱮᱸ᱾ ᱚᱨᱩᱱᱟᱪᱚᱞ ᱦᱟᱥᱟ ᱨᱮ ᱱᱤᱛᱚᱜ ᱫᱚ ᱢᱮᱱᱟᱜ ᱞᱮᱭᱟ᱾ ᱟᱫᱚ ᱱᱮᱰᱮ ᱫᱷᱟᱹᱨᱤᱡ ᱜᱮ᱾ ᱟᱫᱚ ᱟᱹᱰᱤ ᱢᱚᱡᱽ ᱢᱚᱡᱽ ᱪᱟᱞᱟᱜ ᱪᱟᱞᱟᱜ ᱦᱚᱸᱜᱼᱚᱭ ᱱᱚᱸᱰᱮ ᱦᱚᱸ ᱢᱤᱫᱴᱮᱡ ᱨᱤᱡᱚᱨᱴ ᱞᱮᱠᱟ ᱠᱚ ᱵᱮᱱᱟᱣ ᱠᱟᱫᱟ᱾ ᱟᱫᱚ ᱱᱚᱸᱰᱮ ᱞᱮ ᱯᱷᱳᱴᱳᱜᱼᱟ ᱢᱤᱫ ᱜᱷᱟᱹᱲᱤ᱾ ᱦᱤᱡᱩᱜ ᱢᱮ᱾ ᱢᱟ ᱫᱩᱲᱩᱵᱚᱢ᱾ ᱱᱚᱣᱟᱴᱟᱜ ᱨᱮ, ᱦᱮᱸ, ᱢᱟ ᱱᱚᱛᱮ ᱦᱤᱡᱩᱜ ᱢᱮ᱾ ᱦᱮᱸ, ᱚᱸᱰᱮ ᱫᱩᱲᱩᱵ ᱢᱮ᱾ ᱦᱮᱸ, ᱚᱸᱰᱮ ᱫᱩᱲᱩᱵ᱾ ᱦᱮᱸ, ᱱᱚᱸᱰᱮ ᱦᱤᱡᱩᱜ ᱢᱮ ᱦᱟᱸᱜ ᱟᱢ᱾ ᱢᱟ᱾ ᱱᱩᱭᱟᱜ ᱡᱟᱸᱜᱟ ᱯᱷᱮᱰᱚᱜ ᱢᱮ ᱦᱟᱸᱜ ᱟᱨᱦᱚᱸ᱾ ᱵᱟᱯ ᱨᱮ, ᱨᱟᱹᱥᱠᱟᱹ ᱧᱮᱞ ᱛᱮ᱾ ᱢᱟᱥᱮ ᱢᱟᱥᱮ ᱥᱮᱨᱮᱧ ᱯᱮ᱾ ᱯᱤᱠᱱᱤᱠ ᱞᱟᱹᱜᱤᱫ ᱚᱠᱟ ᱡᱷᱟᱹᱞ ᱠᱷᱚᱱ ᱜᱮᱠᱚ ᱦᱮᱡ ᱠᱟᱱᱟ᱾ ᱟᱫᱚ ᱱᱚᱣᱟ ᱡᱟᱭᱜᱟ ᱠᱟᱱ ᱜᱮᱭᱟ, ᱦᱚᱸᱜᱼᱚᱭ ᱯᱩᱨᱟᱹ ᱱᱚᱣᱟ ᱞᱳᱠᱮᱥᱚᱱ᱾ ᱟᱨ ᱦᱚᱸᱜᱼᱚᱭ ᱱᱚᱣᱟ ᱵᱩᱨᱩ ᱧᱮᱞ ᱯᱮ, ᱱᱚᱣᱟ ᱫᱟᱥᱟᱣ ᱫᱟᱥᱟᱣ ᱛᱮᱜᱮ ᱫᱟᱥᱟᱣ ᱤᱭᱟᱹᱜ ᱠᱟᱱᱟ ᱦᱟᱸᱜ ᱟᱨᱦᱚᱸ᱾ ᱟᱨ ᱚᱠᱟᱴᱟᱜ ᱦᱟᱱᱮ ᱦᱟᱱᱟ ᱛᱟᱞᱟᱨᱮ ᱛᱟᱦᱮᱸ ᱠᱟᱱ, ᱚᱱᱟ ᱛᱟᱞᱟ ᱨᱮᱱᱟᱜ ᱫᱚ ᱟᱹᱰᱤ ᱱᱟᱥᱮᱭᱟᱜ ᱜᱮ ᱥᱟᱨᱮᱡ ᱠᱟᱱᱟ᱾ ᱟᱫᱚ ᱱᱚᱣᱟ ᱠᱚ ᱡᱟᱭᱜᱟ ᱨᱮᱫᱚ ᱮᱠᱮᱵᱟᱨᱮ ᱦᱟᱱᱟ ᱵᱤᱦᱩ, ᱦᱟᱱᱟ ᱯᱤᱠᱱᱤᱠ ᱥᱤᱡᱚᱱ ᱫᱚ ᱰᱤᱥᱮᱢᱵᱚᱨ, ᱡᱟᱱᱩᱣᱟᱨᱤ, ᱯᱷᱮᱵᱽᱨᱩᱣᱟᱨᱤ ᱫᱚ ᱮᱠᱮᱵᱟᱨᱮ ᱡᱟᱭᱜᱟ ᱜᱮ ᱵᱟᱢ ᱧᱟᱢᱟ, ᱯᱩᱨᱟᱹ ᱯᱮᱨᱮᱡ ᱩᱛᱟᱹᱨᱚᱜᱼᱟ᱾ ᱟᱨ ᱱᱚᱣᱟ ᱫᱚ ᱢᱤᱫᱴᱮᱡ ᱦᱮᱞᱤᱯᱮᱰ ᱦᱚᱸ ᱠᱟᱱ ᱜᱮᱭᱟ ᱦᱟᱱᱮ ᱦᱟᱸᱰᱮ᱾ ᱱᱚᱰᱮ ᱫᱚ ᱪᱮᱫ, ᱚᱱᱟ ᱛᱟᱹᱨᱤᱠᱷ ᱤᱧ ᱫᱤᱥᱟᱹ ᱠᱮᱫᱟ, ᱵᱟᱝ ᱫᱚ ᱡᱟᱱᱩᱣᱟᱨᱤ ᱨᱮᱜᱮ ᱦᱩᱭᱩᱜ ᱠᱟᱱ ᱛᱟᱦᱮᱸᱫ ᱵᱷᱟᱭᱨᱚᱵᱠᱩᱱᱰᱚ ᱯᱷᱮᱥᱴᱤᱵᱷᱮᱞ᱾ ᱟᱫᱚ ᱱᱚᱰᱮ ᱦᱮᱞᱤᱯᱮᱰ ᱠᱟᱱᱟ, ᱦᱮᱞᱤᱠᱚᱯᱴᱟᱨ ᱨᱟᱭᱤᱰ ᱦᱚᱸᱠᱚ ᱦᱩᱭ ᱦᱚᱪᱚᱭ ᱜᱮᱭᱟ ᱱᱚᱰᱮ ᱫᱚ᱾ ᱱᱩᱠᱩ ᱣᱮᱥᱴ ᱵᱮᱝᱜᱚᱞ ᱨᱮᱱ ᱠᱩᱲᱤ᱾ ᱟᱫᱚᱞᱮ ᱟᱹᱜᱩ ᱠᱟᱫᱟ ᱟᱞᱮ ᱫᱚ ᱦᱚᱸᱜᱼᱚᱭ ᱯᱷᱟᱱᱴᱟ, ᱢᱤᱨᱤᱱᱰᱟ, ᱟᱨ ᱤᱱᱟᱹ ᱠᱟᱛᱮ ᱵᱷᱩᱱᱤᱭᱟ, ᱵᱷᱩᱡᱤᱭᱟ, ᱤᱱᱟᱹ ᱠᱚᱜᱮ ᱢᱮᱱᱟᱜᱼᱟ᱾ ᱟᱫᱚ ᱦᱚᱸᱜᱼᱚᱭ ᱞᱮ ᱫᱩᱲᱩᱵ ᱴᱷᱤᱠ ᱱᱟ᱾ ᱟᱫᱚ ᱱᱤᱛᱚᱜ ᱫᱚ ᱛᱷᱚᱲᱟ ᱜᱟᱱ ᱞᱮ ᱠᱷᱟᱭ ᱵᱟᱲᱟ ᱠᱟᱜ ᱞᱮᱜᱮ, ᱟᱨ ᱩᱱᱤ ᱢᱮᱱᱟᱭ ᱛᱟᱞᱮᱭᱟ ᱱᱚᱛᱮᱱᱤᱡ ᱞᱳᱠᱮᱞ ᱰᱚᱱ ᱠᱟᱱᱟᱭ᱾ ᱫᱟᱫᱟ ᱰᱚᱱ ᱠᱟᱱᱟᱭ ᱱᱚᱛᱮᱱᱤᱡ᱾ ᱱᱚᱣᱟ ᱮᱨᱤᱭᱟ ᱨᱮ ᱱᱚᱰᱮ ᱞᱮ ᱵᱚᱞᱚᱭᱮᱱ, ᱡᱟᱦᱟᱱ ᱯᱟᱭᱥᱟ ᱠᱚ ᱵᱟᱝ ᱡᱟᱹᱨᱩᱲᱟᱜ ᱞᱮᱭᱟ, ᱪᱮᱫᱟᱜ ᱪᱚ ᱱᱚᱰᱮ ᱵᱚᱞᱚ ᱞᱮᱱ ᱠᱷᱟᱡ ᱴᱤᱠᱤᱴ ᱛᱤᱱᱟᱹᱜ ᱠᱟᱛᱮ ᱠᱚ ᱦᱟᱛᱟᱣᱟ? ᱱᱚᱰᱮ ᱠᱚ ᱦᱟᱛᱟᱣᱟ 50 ᱴᱟᱠᱟ᱾ ᱦᱚᱲᱚ ᱨᱮ? ᱵᱟᱝ, ᱢᱤᱫᱴᱮᱡ ᱜᱟᱹᱰᱤ ᱨᱮ᱾ ᱦᱚᱸ, ᱢᱤᱫᱴᱮᱡ ᱜᱟᱹᱰᱤ ᱨᱮ᱾ ᱦᱮᱸ, ᱟᱫᱚ ᱟᱹᱰᱤ ᱢᱚᱡᱽ ᱜᱮᱠᱚ ᱢᱮᱱᱴᱮᱱ ᱠᱟᱫᱟ᱾ ᱵᱮᱴᱟ ᱥᱟᱹᱨᱱᱟᱹᱣᱟᱜ ᱱᱚᱣᱟ ᱠᱟᱱᱟ᱾ ᱟᱫᱚ ᱞᱮ ᱵᱷᱤᱲᱟᱹᱣ ᱮᱱᱟ ᱡᱚᱢ ᱞᱟᱹᱜᱤᱫ, ᱟᱫᱚ ᱮᱱᱟᱱ ᱢᱟ ᱢᱟᱥᱠ ᱮ ᱞᱟᱜᱟᱣ ᱠᱟᱜ ᱛᱟᱦᱮᱸᱫ, ᱟᱫᱚ ᱱᱤᱛᱚᱜ ᱫᱚ ᱧᱮᱞ ᱱᱟ ᱟᱥᱚᱞ ᱦᱤᱨᱳ ᱱᱚᱛᱮ ᱞᱳᱠᱮᱞ ᱨᱮᱱ᱾ ᱡᱚᱛᱚ ᱜᱮ ᱯᱟᱹᱧᱪᱤ ᱯᱟᱲᱦᱟᱴ ᱠᱚᱞᱮ ᱵᱟᱸᱫᱮ ᱠᱟᱜᱼᱟ ᱟᱞᱮ᱾ ᱱᱩᱭ ᱠᱟᱱ ᱛᱟᱞᱮᱭᱟ ᱟᱨᱦᱚᱸ ᱵᱚᱥ ᱢᱤᱫᱴᱮᱡ᱾ ᱥᱟᱹᱨᱫᱤ ᱠᱟᱱᱟᱭ, ᱯᱩᱨᱟᱹ ᱵᱮᱥᱛᱚ ᱜᱮᱭᱟᱭ ᱧᱩ ᱨᱮ᱾ ᱩᱱᱠᱩ ᱦᱟᱱᱛᱮ ᱦᱚᱸ ᱯᱩᱨᱟᱹ ᱜᱟᱹᱰᱤ ᱠᱚ ᱟᱹᱜᱩ ᱵᱟᱲᱟ ᱠᱟᱫᱟ, ᱟᱭᱢᱟ ᱦᱚᱲ ᱜᱮᱠᱚ ᱦᱮᱡ ᱵᱟᱲᱟ ᱠᱟᱱᱟ ᱱᱚᱰᱮ ᱫᱚ᱾ ᱯᱩᱨᱟᱹ ᱠᱚ ᱦᱤᱡᱩᱜᱼᱟ ᱱᱚᱰᱮ ᱟᱹᱭᱩᱵ ᱵᱮᱞᱟ, ᱯᱩᱨᱟᱹ ᱜᱚᱴᱟ ᱨᱮᱱ ᱜᱮ ᱦᱚᱲ ᱠᱚ ᱦᱤᱡᱩᱜᱼᱟ᱾ ᱟᱨ ᱚᱱᱛᱮ ᱧᱮᱞ ᱠᱟᱛᱮ ᱱᱩᱠᱩ ᱠᱚᱫᱚ ᱫᱟᱠᱟ ᱠᱚ ᱡᱚᱢ ᱵᱷᱟᱜᱟᱣᱱᱟ᱾ ᱛᱚᱵᱮ ᱵᱚᱭᱦᱟ ᱠᱚ, ᱱᱚᱣᱟ ᱜᱮ ᱛᱟᱦᱮᱸ ᱠᱟᱱᱟ ᱱᱚᱣᱟ ᱵᱷᱟᱭᱨᱚᱵ ᱠᱩᱱᱰᱚ ᱡᱟᱭᱜᱟ ᱨᱮᱱᱟᱜ ᱫᱚ᱾ ᱟᱨ ᱦᱟᱱᱟ ᱵᱷᱩᱴᱟᱱ ᱠᱚ ᱛᱷᱚᱲᱟ ᱜᱟᱱ ᱵᱟᱹᱧ ᱩᱫᱩᱜ ᱫᱟᱲᱮᱭᱟᱜ ᱵᱚᱱᱟ, ᱟᱫᱚ ᱛᱤᱱᱟᱹᱜ ᱤᱧ ᱫᱟᱲᱮᱭᱟᱫᱟ ᱵᱷᱤᱰᱤᱭᱳ ᱟᱯᱮ ᱢᱚᱡᱽ ᱩᱫᱩᱜ ᱞᱟᱹᱜᱤᱫ ᱤᱧ ᱜᱚᱴᱟ ᱜᱮ ᱪᱮᱥᱴᱟ ᱠᱮᱫᱟ᱾ ᱟᱫᱚ ᱫᱟᱭᱟ ᱠᱟᱛᱮ ᱡᱩᱫᱤ ᱟᱯᱮ ᱵᱮᱥ ᱯᱮ ᱵᱩᱡᱷᱟᱹᱣ ᱠᱮᱫ ᱠᱷᱟᱱ, ᱫᱟᱭᱟ ᱠᱟᱛᱮ ᱞᱟᱭᱤᱠ ᱛᱟᱵᱚᱱ ᱯᱮ ᱟᱨ ᱥᱮᱭᱟᱨ ᱛᱟᱵᱚᱱ ᱯᱮ, ᱟᱨ ᱚᱠᱚᱭ ᱠᱚᱯᱮ ᱱᱟᱣᱟ ᱜᱮ ᱛᱟᱵᱚᱱᱟ ᱛᱚᱵᱮ ᱫᱟᱭᱟ ᱠᱟᱛᱮ ᱥᱟᱵᱥᱠᱨᱟᱭᱤᱵ ᱛᱟᱵᱚᱱ ᱯᱮ᱾ ᱛᱚᱵᱮ ᱵᱚᱱ ᱧᱟᱯᱟᱢᱟ ᱫᱟᱨᱟᱭ ᱠᱟᱱ ᱵᱷᱤᱰᱤᱭᱳ ᱨᱮ᱾ ᱢᱟ ᱛᱚᱵᱮ ᱛᱮᱦᱮᱧ ᱞᱟᱹᱜᱤᱫ ᱫᱚ ᱱᱚᱰᱮ ᱜᱮ, ᱡᱚᱛᱚ ᱠᱚ ᱡᱚᱦᱟᱨ᱾